लड़की सर्कस, लड़की वाला सर्कस आया है। ବେବି, କୋଉଠି ବସିବୁ? ଆଗରେ ବସିବୁ ନା ପଛରେ? ᱡᱚᱦᱟᱨ ᱜᱮ ᱥᱟᱱᱟᱢ ᱠᱚᱜᱮ᱾ ᱟᱨ ᱱᱤᱛᱚᱝ ᱪᱟᱞᱟᱜ ᱠᱟᱱᱟᱞᱮ ᱢᱤᱱᱟ ᱵᱟᱡᱟᱨ ᱧᱮᱞ, ᱨᱟᱭᱨᱚᱝᱯᱩᱨ ᱨᱮᱱᱟᱜ ᱢᱤᱱᱟ ᱵᱟᱡᱟᱨ ᱧᱮᱞ᱾ ᱟᱨ ᱨᱚᱛᱷ ᱢᱟ 24 ᱛᱟᱹᱨᱤᱠᱷ ᱫᱤᱱ ᱵᱟᱦᱩᱰᱟ ᱨᱚᱛᱷ ᱢᱟ ᱪᱟᱵᱟᱭᱮᱱᱟ, ᱟᱨ ᱛᱮᱦᱮᱧ ᱫᱚ 27 ᱛᱟᱹᱨᱤᱠᱷ ᱠᱟᱱᱟ᱾ ᱪᱟᱞᱟᱜ ᱠᱟᱱᱟ ᱱᱟᱦᱟᱜ ᱞᱮ᱾ ରାଇରଙ୍ଗପୁର ନାଇଁ? ତାହେଲେ କୋଉଠି? ମାମା ଘରେ। ᱦᱚᱞᱟ ᱪᱟᱞᱟᱣ ᱞᱮᱱᱟᱞᱮ ᱛᱟᱦᱮᱸᱫ ᱢᱟᱢᱚ ᱚᱲᱟᱜ, ᱦᱮᱸ ᱪᱮ᱾ ᱛᱮᱦᱮᱧ ᱢᱟ ᱥᱮᱛᱟᱜ ᱠᱷᱚᱱᱟᱜ ᱢᱮᱱᱮᱜᱼᱟ, "ᱪᱚᱞᱚ ᱟᱨᱦᱚᱸ ᱢᱟᱢᱚ ᱚᱲᱟᱜ ᱵᱚᱱ ᱪᱟᱞᱟᱜᱼᱟ, ᱢᱟᱢᱚ ᱚᱲᱟᱜ ᱵᱚᱱ ᱪᱟᱞᱟᱜᱼᱟ", ᱱᱤᱛᱚᱜ ᱦᱚᱸᱭ ᱢᱮᱱᱮᱜᱼᱟ ᱢᱟᱢᱚ ᱚᱲᱟᱜ ᱜᱮ᱾ ᱟᱨ ᱢᱤᱫ ᱫᱷᱟᱣ ᱫᱚ ᱫᱟᱞ ᱞᱮ ᱧᱟᱢ ᱠᱮᱜᱼᱟ, ᱢᱤᱫ ᱞᱮᱛᱟᱲ ᱢᱟᱢᱚ ᱚᱲᱟᱜ, ᱢᱟᱢᱚ ᱚᱲᱟᱜ ᱠᱟᱱᱟ ᱥᱮ᱾ ᱛᱟᱨᱯᱚᱨᱮ ᱩᱥᱟᱹᱫ ᱠᱟᱛᱮ ᱩᱱᱤ ᱫᱚ ᱵᱟᱦᱨᱮ ᱥᱮᱫ ᱨᱮᱜᱮ ᱛᱟᱦᱮᱸ ᱛᱤᱸᱜᱩ ᱟᱠᱟᱱᱟ᱾ ᱛᱟᱨᱯᱚᱨᱮ ᱟᱡ ᱵᱩᱰᱷᱤ ᱟᱭᱳ ᱫᱟᱫᱤ ᱦᱚᱦᱚᱣᱟᱫ ᱫᱮᱭᱟ ᱵᱷᱤᱛᱨᱤ ᱥᱮᱫ, ᱛᱟᱨᱯᱚᱨᱮ ᱡᱟᱹᱱᱤᱡ ᱦᱮᱡ ᱮᱱᱟᱭ᱾ ᱟᱨ ᱛᱮᱦᱮᱧ ᱫᱚ ᱩᱱᱟᱹᱜ ᱵᱟᱭ ᱫᱟᱜ ᱟᱠᱟᱫᱼᱟ, ᱥᱮᱛᱟᱜ ᱥᱮᱛᱟᱜ ᱛᱟᱦᱮᱸ ᱠᱟᱹᱡ ᱫᱷᱟᱨᱟᱭ ᱫᱟᱜ ᱧᱚᱜ ᱞᱮᱫᱟ, ᱟᱨ ᱱᱤᱛᱚᱜ ᱠᱟᱹᱴᱤᱡ ᱠᱟᱹᱴᱤᱡ ᱧᱩᱨᱮᱜᱼᱟ ᱛᱟᱦᱮᱸ ᱫᱚ, ᱟᱨ ᱱᱤᱛᱚᱜ ᱫᱚ ᱪᱟᱵᱟ ᱟᱠᱟᱫᱼᱟᱭ ᱯᱩᱨᱟᱹ᱾ ᱯᱟᱜᱚ᱾ ᱨᱤᱢᱤᱞ ᱫᱚ ᱨᱤᱢᱤᱞ ᱟᱠᱟᱫ ᱜᱮᱭᱟᱭ ᱱᱟᱦᱟᱜ᱾ ᱱᱚᱜᱼᱚᱭ ᱱᱚᱝᱠᱟ᱾ ᱥᱳ, ᱪᱮᱫ ᱪᱮᱫ ᱠᱷᱚᱱᱟᱜ ᱦᱮᱡ ᱟᱠᱟᱱᱟ, ᱫᱮᱠᱷᱟᱣ ᱟᱯᱮᱞᱤᱧ᱾ ᱨᱟᱭᱨᱚᱝᱯᱩᱨ ᱢᱤᱱᱟ ᱵᱟᱡᱟᱨ ᱨᱮ᱾ ରାଇରଙ୍ଗପୁର ନାଇଁ, ମାମୁଁ ଘରକୁ ହିଁ। ଠିକ୍ ଅଛି, ମାମୁଁ ଘରକୁ ହିଁ ଯିବା। ରାଇରଙ୍ଗପୁରରେ ରଥ ମେଳା। चाट पापड़। ये चिप्स देख लीजिए, 100 में चार पैकेट आएगा। कितने का है ये पापड़ सर? 100 में चार पैकेट। 100 में चार पैकेट। कोई सा भी चार फ्लेवर का ले सकते हैं मिला के। ଆଚ୍ଛା। Hello, mummy. ᱟᱪᱟᱨ ᱮ ᱠᱤᱨᱤᱧᱮᱜᱼᱟ, ᱵᱟᱭ ᱧᱮᱞ ᱧᱟᱢ ᱠᱟᱫᱤᱧᱟ ᱢᱟᱹᱢᱤ ᱫᱚ᱾ ᱯᱩᱨᱟᱹ ᱱᱚᱰᱮ ᱡᱚᱛᱚ ᱨᱚᱠᱚᱢᱟᱜ ᱟᱪᱟᱨ ᱢᱮᱱᱟᱜᱼᱟ, ᱟᱹᱰᱤ ᱵᱮᱥ ᱥᱚ ᱠᱟᱱᱟ ᱛᱟᱦᱮᱸᱫ᱾ ᱦᱚᱸ, ᱱᱚᱝᱠᱟ ᱜᱮ ᱫᱟᱬᱟ ᱵᱟᱲᱟ ᱦᱮᱡ ᱟᱠᱟᱱᱟᱞᱤᱧ᱾ कौन सा वाला? कैमरा वाला, वो सब लेंगे। इधर है। ᱦᱳᱭ, ᱛᱚᱵᱮ ᱢᱟ ᱦᱮᱡ ᱪᱚ᱾ ᱦᱟᱭ᱾ ᱠᱮᱢᱨᱟ ᱤᱫᱤᱭᱟᱭ ᱢᱮᱱᱮᱜᱼᱟᱭ, ᱠᱮᱢᱨᱟ᱾ Purple colour. कितने का है ये सब? 250। कितने का साड़ी है? 100 रुपये का। 100 ᱴᱟᱠᱟ ᱥᱟᱹᱲᱤ ᱧᱮᱞ ᱫᱟᱲᱮᱭᱟᱜ ᱠᱟᱱᱟ ᱯᱮ᱾ ᱡᱚᱛᱚ 100 ᱴᱟᱠᱟ᱾ सब यूज वाला नहीं है ना? नहीं भाई, सब सूरत से आता है। सूरत से आता है। गुजरात से लेके आए मैडम। ये देखो वाली। 100 ᱴᱟᱠᱟ ᱥᱟᱹᱲᱤ ᱞᱤᱧ ᱧᱮᱞ ᱠᱮᱜᱼᱟ, ᱢᱟᱱᱮ ᱥᱩᱨᱟᱛ ᱠᱷᱚᱱᱟᱜ ᱦᱮᱡ ᱟᱠᱟᱱᱟ᱾ ᱱᱚᱛᱮ ᱧᱮᱞᱟᱵᱚ ᱪᱮᱫ ᱠᱚ ᱵᱮᱜᱽ ᱠᱚ ᱢᱮᱱᱟᱜᱼᱟ, ᱥᱚᱵᱩ ᱢᱟᱱᱤ ᱯᱚᱨᱥ ᱠᱚ, ᱠᱟᱝᱜᱟᱱ ᱠᱚ ᱢᱮᱱᱟᱜᱼᱟ ᱱᱚᱰᱮ ᱫᱚ, ᱡᱚᱛᱚ ᱪᱩᱲᱤ ᱠᱚ᱾ ᱵᱮᱥ ᱧᱮᱞᱚᱜ ᱠᱟᱱᱟ ᱱᱚᱣᱟ᱾ ये सब कितने का? 150। 150। ᱵᱮᱵᱤ ᱧᱮᱞ ᱵᱟᱲᱟᱭᱟ ᱪᱮᱫ ᱠᱚ ᱠᱤᱨᱤᱧᱟ᱾ ᱪᱮᱫ ᱮᱢ ᱠᱤᱨᱤᱧᱟ? ᱠᱟᱪᱚ ᱜᱞᱟᱥ ᱠᱚ ᱢᱮᱱᱟᱜᱼᱟ᱾ और कितने का है? 300 रुपये का छः पीस। ᱟᱪᱪᱷᱟ, 300 ᱨᱩᱯᱤᱭᱟ᱾ ᱵᱮᱥ ᱧᱮᱞᱚᱜ ᱠᱟᱱᱟ᱾ 300 का छः पीस। 300, 300। ᱟᱹᱫᱤᱵᱟᱹᱥᱤ ᱦᱟᱨᱵᱟᱞ ᱚᱭᱮᱞ᱾ ᱠᱩᱥᱤᱭᱮᱱᱟᱭ᱾ ये सब क्या ओरिजिनल है? ओरिजिनल है। ये कम दाम वाला है, बोला 200, 250 वाला माल है। कितने का है? 200 वाला माल है, अभी 100 रुपये में दे रहा है। ये बोलेंगे 100 रुपये। 100 ᱴᱟᱠᱟ᱾ ᱡᱚᱛᱚ ᱟᱨ ᱯᱨᱟᱭᱤᱥ ᱠᱚ ᱚᱞ ᱴᱷᱤᱠ ᱟᱠᱟᱱ ᱜᱮᱭᱟ᱾ ᱪᱚᱯᱯᱚᱞ ᱠᱚ ᱡᱚᱛᱚ᱾ ᱱᱚᱣᱟ ᱡᱩᱛᱟᱹ 250 ᱴᱟᱠᱟ ᱫᱟᱢ ᱫᱚ᱾ ᱱᱚᱣᱟ ᱠᱚᱫᱚ 300 ᱴᱟᱠᱟ᱾ ये सब कितने का है? 300? 300 ᱴᱟᱠᱟ ᱱᱚᱣᱟ ᱠᱚᱫᱚ᱾ ᱫᱚᱛᱚ ᱠᱚ ᱡᱚᱛᱚ 100 ᱴᱟᱠᱟ, 150 ᱴᱟᱠᱟ, ᱱᱚᱜᱼᱚᱭ ᱱᱚᱝᱠᱟ᱾ ᱱᱤᱛᱚᱜ ᱞᱤᱧ ᱥᱮᱴᱮᱨᱮᱱᱟ, ᱱᱚᱜᱼᱚᱭ ᱛᱟᱨᱟ ᱱᱟᱦᱟᱜ ᱯᱮ ᱧᱮᱞ ᱫᱟᱲᱮᱭᱟᱜ ᱠᱟᱱᱟ ᱦᱩᱰᱤᱧ ᱦᱩᱰᱤᱧ ᱱᱚᱜᱼᱚᱭ ᱦᱮᱞᱤᱠᱚᱯᱴᱚᱨ, ᱠᱟᱨ, ᱟᱨ ᱦᱚᱸ ᱟᱹᱰᱤ ᱜᱟᱱ ᱜᱷᱚᱲᱟ ᱠᱚᱦᱚᱸ ᱢᱮᱱᱟᱜ ᱠᱚᱜᱮᱭᱟ᱾ ᱡᱟᱦᱟᱸ ᱜᱟᱹᱰᱤ ᱨᱮᱢ ᱫᱮᱡᱚᱜ ᱥᱟᱱᱟᱢᱟ, ᱚᱱᱟ ᱜᱟᱹᱰᱤ ᱨᱮᱜᱮ ᱱᱚᱰᱮ ᱫᱮᱡ ᱫᱟᱲᱮᱭᱟᱜ ᱟᱢ᱾ ᱟᱨ ᱦᱚᱯᱚᱱ ᱵᱤᱴᱤ ᱢᱟ ᱱᱚᱣᱟ ᱧᱮᱞ ᱠᱟᱛᱮᱫ ᱢᱟ ᱵᱟᱭ ᱛᱟᱦᱮᱸ ᱫᱟᱲᱮᱭᱟᱫ ᱜᱮᱭᱟ, ᱛᱚ ᱢᱤᱛᱟᱹᱧ ᱠᱟᱱᱟᱭ, "ᱢᱟᱢᱟ, ᱫᱮᱞᱟ ᱫᱮᱡᱚᱜ ᱟᱹᱧ ᱱᱚᱰᱮ᱾" ᱛᱟᱨᱯᱚᱨᱮ ᱱᱚᱰᱮ ᱫᱮᱡᱚᱜ ᱞᱟᱹᱜᱤᱫ ᱛᱮ ᱤᱫᱤᱭᱮᱫᱼᱟ ᱠᱚ 50 ᱴᱟᱠᱟ᱾ ᱛᱚ ᱚᱸᱰᱮ ᱫᱮᱡ ᱠᱟᱛᱮᱫ ᱟᱹᱪᱩᱨ ᱵᱟᱲᱟᱭᱮᱱᱟᱭ᱾ ᱤᱱᱟᱹ ᱛᱟᱭᱚᱢ ᱛᱮ ᱱᱚᱛᱮ ᱨᱮ ᱟᱭᱤᱥᱠᱨᱤᱢ ᱚᱱᱟ ᱥᱩᱨ ᱨᱮᱜᱮ ᱛᱟᱦᱮᱸ ᱠᱟᱱᱟ ᱛᱟᱦᱮᱸ ᱫᱚ᱾ ᱟᱫᱚ ᱢᱮᱱᱮ, "ᱢᱟᱢᱟ, ᱟᱭᱤᱥᱠᱨᱤᱢ ᱤᱧ ᱡᱚᱢᱟ᱾" ᱛᱟᱨᱯᱚᱨᱮ ᱱᱚᱰᱮ ᱟᱭᱤᱥᱠᱨᱤᱢ ᱡᱚᱢ ᱵᱟᱲᱟ ᱠᱟᱛᱮᱫ ᱟᱨᱦᱚᱸ ᱢᱟᱲᱟᱝ ᱥᱮᱫ ᱞᱤᱧ ᱪᱟᱞᱟᱣᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱷᱤᱲ ᱠᱚᱫᱚ ᱱᱤᱛᱚᱜ ᱫᱚ ᱠᱚᱢ ᱫᱷᱟᱨᱟ ᱜᱮᱭᱟ ᱠᱚ᱾ ᱟᱨ ᱱᱟᱦᱟᱜ ᱫᱟᱜ ᱦᱚᱸ ᱛᱮᱦᱮᱧ ᱫᱚ ᱵᱟᱭ ᱫᱟᱜ ᱟᱠᱟᱫ ᱜᱮᱭᱟ᱾ ᱱᱚᱜᱼᱚᱭ ᱛᱟᱨᱟ᱾ ᱟᱨ ᱱᱚᱣᱟ ᱫᱚ ᱦᱩᱰᱤᱧ ᱜᱤᱫᱽᱨᱟᱹ ᱠᱚᱣᱟᱜ ᱥᱟᱨᱠᱮᱞ ᱵᱟᱞᱟ ᱰᱷᱤᱞᱣᱟᱹᱝ ᱠᱟᱱᱟ᱾ ᱟᱨ ᱱᱚᱰᱮ ᱦᱩᱰᱤᱧ ᱦᱩᱰᱤᱧ ᱜᱤᱫᱽᱨᱟᱹ ᱠᱚᱦᱚᱸ, ᱤᱧ ᱢᱟ ᱥᱮᱯ ᱵᱟᱹᱧ ᱵᱩᱡᱷᱟᱹᱣ ᱞᱟᱜᱼᱟ ᱱᱚᱣᱟ ᱨᱮ ᱜᱤᱫᱽᱨᱟᱹ ᱠᱚ ᱫᱮᱡᱚᱜ, ᱪᱮᱫᱟᱜ ᱥᱮ ᱚᱱᱟ ᱪᱮᱛᱟᱱ ᱡᱟᱦᱟᱸ ᱞᱮᱠᱟ ᱟᱹᱪᱩᱨᱚᱜ ᱠᱟᱱᱟ, ᱩᱱ ᱡᱚᱠᱷᱚᱱ ᱱᱚᱝᱠᱟ ᱯᱩᱨᱟᱹ ᱦᱤᱞᱟᱹᱣ ᱟᱹᱪᱩᱨᱚᱜ ᱠᱟᱱᱟ ᱪᱮ ᱦᱟᱱᱛᱮ ᱱᱟᱛᱮ, ᱮᱱᱠᱷᱟᱱ ᱫᱚ ᱱᱚᱝᱠᱟ ᱢᱟᱱᱮ ᱧᱩᱨᱩᱜ ᱠᱟᱱ ᱞᱮᱠᱟ ᱵᱩᱡᱷᱟᱹᱣᱮᱜᱼᱟ᱾ ᱜᱤᱫᱽᱨᱟᱹ ᱠᱚ ᱢᱟᱱᱮ ᱧᱩᱨ ᱮᱢᱟᱱᱚᱜᱼᱟ ᱠᱚ ᱩᱱᱠᱩ ᱟᱞᱮ ᱥᱩᱭᱴᱤ ᱛᱟᱠᱚ ᱞᱮᱠᱟᱱ ᱠᱚᱫᱚ, ᱟᱨ ᱠᱟᱹᱡ ᱢᱟᱨᱟᱝ ᱫᱷᱟᱨᱟ ᱠᱚᱫᱚ ᱴᱷᱤᱠ ᱜᱮᱭᱟ᱾ ᱛᱚ ᱚᱱᱟ ᱠᱷᱟᱹᱛᱤᱨ ᱥᱩᱭᱴᱤ ᱫᱚ ᱵᱟᱹᱧ ᱫᱮᱡ ᱞᱮᱫᱮᱭᱟ, ᱚᱱᱟᱨᱮ ᱫᱮᱡᱚᱜ ᱥᱟᱱᱟᱭᱮ ᱠᱟᱱ ᱜᱮᱭᱟ ᱛᱟᱦᱮᱸᱫ ᱛᱮ᱾ ᱟᱨ ᱚᱱᱟ ᱯᱟᱹᱪᱷᱞᱟᱹ ᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱰᱚᱸᱜᱟ ᱞᱮᱠᱟᱱᱟᱜ, ᱚᱱᱟ ᱨᱮ ᱩᱱᱟᱹᱜ ᱥᱚᱠᱛᱚ ᱪᱮᱛᱟᱱ, ᱯᱩᱨᱟᱹ ᱪᱮᱛᱟᱱ ᱪᱟᱞᱟᱜ ᱠᱟᱱᱟ, ᱱᱚᱝᱠᱟ ᱯᱟᱞᱴᱤ ᱧᱩᱨᱩᱜ ᱞᱮᱠᱟ ᱵᱩᱡᱷᱟᱹᱜ ᱠᱟᱱᱟ᱾ ᱩᱱᱟᱹᱜ ᱥᱮᱯᱴᱤ ᱦᱚᱸ ᱵᱟᱝᱟ ᱚᱱᱟᱨᱮ, ᱪᱮᱫᱟᱜ ᱥᱮ ᱚᱱᱟ ᱥᱮᱯᱴᱤ ᱵᱮᱞᱴ ᱦᱚᱸ ᱵᱟᱹᱪᱩᱜ ᱟᱹᱱᱤᱡ, ᱪᱮᱫ ᱦᱚᱸ ᱵᱟᱝᱟ᱾ ᱟᱯᱮ ᱱᱚᱝᱠᱟ ᱜᱮ ᱫᱩᱲᱩᱵ ᱠᱟᱛᱮᱫ ᱚᱸᱰᱮ ᱯᱮ ᱤᱱᱡᱚᱭ ᱫᱟᱲᱮᱭᱟᱜᱼᱟ, ᱵᱟᱴ ᱱᱤᱡᱮᱨ ᱨᱤᱠᱥ ᱛᱮᱜᱮ ᱚᱱᱟ ᱠᱚᱨᱮ ᱫᱚ ᱫᱮᱡ ᱦᱩᱭᱩᱜᱼᱟ᱾ ᱟᱨ ᱢᱟᱱᱮ ᱟᱹᱰᱤ ᱜᱮ ᱠᱷᱟᱛᱟᱨᱱᱟᱠ ᱜᱮ ᱵᱩᱡᱷᱟᱹᱜᱼᱟ᱾ ᱤᱧ ᱦᱚᱸᱧ ᱫᱮᱡ ᱜᱮᱞᱟ ᱟᱠᱟᱱ ᱜᱮᱭᱟ ᱛᱟᱦᱮᱸ ᱫᱚ ᱱᱚᱣᱟ ᱛᱷᱤᱢ ᱯᱟᱨᱠ ᱨᱮ ᱛᱟᱦᱮᱸ ᱫᱚ, ᱱᱚᱣᱟ ᱵᱷᱩᱵᱽᱱᱮᱥᱚᱨ ᱣᱟᱱᱰᱟᱨᱞᱟ᱾ ᱛᱚ ᱚᱸᱰᱮᱧ ᱟᱹᱰᱤ ᱡᱳᱨᱤᱧ ᱵᱚᱛᱚᱨ ᱞᱮᱱᱟ ᱛᱟᱦᱮᱸ ᱫᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱨᱮᱢᱟ ᱛᱟᱹᱦᱩᱸ ᱢᱟᱱᱮ ᱵᱚᱛᱚᱨᱮᱢ ᱵᱩᱡᱷᱟᱹᱣᱟ᱾ ᱩᱱᱟᱹᱜ ᱵᱚᱛᱚᱨ, ᱤᱧ ᱢᱟ ᱦᱚᱲ ᱠᱚᱧ ᱧᱮᱞᱮᱫ ᱠᱚ ᱠᱷᱟᱱ ᱚᱱᱟ ᱪᱮᱛᱟᱱ ᱨᱮ ᱫᱮᱡᱚᱜ ᱟᱠᱟᱱᱟ ᱠᱚ, ᱢᱟᱱᱮ ᱧᱩᱨᱩᱜ ᱠᱟᱱ ᱞᱮᱠᱟ ᱠᱚᱧ ᱧᱮᱞᱮᱫ ᱠᱚᱣᱟ᱾ ᱛᱚ ᱟᱹᱰᱤ ᱵᱚᱛᱚᱨ ᱜᱮ᱾ ᱦᱚᱯᱚᱱ ᱵᱤᱴᱤ ᱥᱟᱞᱟᱜ ᱵᱟᱦᱨᱮ ᱠᱚᱨᱮ ᱧᱮᱞ ᱵᱟᱲᱟ ᱡᱚᱜ ᱠᱟᱛᱮᱫ ᱟᱫᱷᱟ ᱱᱤᱛᱚᱜ ᱵᱚᱞᱚᱱ ᱠᱟᱱᱟ ᱞᱤᱧ, ᱡᱟᱦᱟᱸ ᱨᱮ ᱡᱚᱞ ᱯᱟᱹᱨᱤ ᱠᱚ ᱫᱮᱠᱷᱟᱣᱮᱫ ᱠᱚᱣᱟ, ᱚᱸᱰᱮ ᱞᱤᱧ ᱵᱚᱞᱚ ᱟᱠᱟᱱᱟ᱾ ᱟᱨ ᱴᱤᱠᱤᱴ ᱯᱨᱟᱭᱤᱥ ᱫᱚ ᱱᱟᱦᱟᱜ ᱠᱚ ᱤᱫᱤᱭᱮᱫᱼᱟ 70 ᱴᱟᱠᱟ, ᱟᱨ ᱵᱤᱴᱤ ᱜᱤᱫᱽᱨᱟᱹ ᱠᱚᱣᱟᱜ ᱫᱚ ᱵᱟᱠᱚ ᱤᱫᱤᱭᱮᱫᱼᱟ, ᱢᱟᱱᱮ ᱦᱚᱯᱚᱱ ᱵᱤᱴᱤᱭᱟᱜ ᱢᱟ ᱵᱟᱠᱚ ᱤᱫᱤᱭᱮᱫᱼᱟ, ᱡᱮ ᱛᱤᱱᱟᱹᱜ ᱥᱟᱞ ᱠᱚᱣᱟᱜ ᱱᱟᱦᱟᱜ ᱠᱚ ᱤᱫᱤᱭᱮᱫᱼᱟ, ᱱᱩᱭᱟᱜ ᱢᱟ ᱵᱟᱠᱚ ᱤᱫᱤ ᱞᱟᱜᱼᱟ᱾ ᱛᱟᱨᱯᱚᱨᱮ ᱱᱚᱰᱮ ᱞᱤᱧ ᱵᱚᱞᱚᱭᱮᱱᱟ, ᱟᱹᱞᱤᱧ ᱫᱚ ᱟᱫᱷᱟ ᱠᱷᱚᱱ ᱜᱮᱞᱤᱧ ᱵᱚᱞᱚ ᱟᱠᱟᱱᱟ᱾ ᱛᱟᱨᱯᱚᱨᱮ ᱱᱚᱰᱮ ᱦᱚᱲ ᱠᱚ ᱯᱩᱨᱟᱹ ᱠᱚ ᱵᱷᱤᱲᱚ ᱟᱠᱟᱱ ᱜᱮᱭᱟ ᱟᱨ ᱥᱳ ᱢᱟ ᱥᱴᱟᱨᱴ ᱟᱠᱟᱱ ᱜᱮᱭᱟ ᱢᱟᱲᱟᱝ ᱨᱮ᱾ ᱟᱨ ᱱᱚᱰᱮ ᱦᱚᱲ ᱯᱮ ᱧᱮᱞ ᱫᱟᱲᱮᱭᱟᱠᱚ ᱠᱟᱱᱟ ᱪᱮᱫ ᱞᱮᱠᱟ ᱠᱚ ᱵᱷᱤᱲᱚ ᱟᱠᱟᱱᱟ᱾ ᱟᱨ ᱯᱩᱨᱟᱹ ᱱᱚᱰᱮ ᱡᱚᱞᱯᱟᱹᱨᱤ ᱵᱟᱨᱭᱟ ᱢᱮᱱᱟᱜ ᱠᱤᱱᱟ᱾ ᱛᱚ ᱱᱩᱠᱤᱱ ᱜᱮ ᱱᱟᱦᱟᱜ ᱱᱚᱰᱮ ᱠᱤᱱ ᱥᱳ ᱠᱤᱱ ᱫᱮᱠᱷᱟᱣ ᱞᱟᱹᱜᱤᱫ᱾ ᱥᱳ ᱫᱮᱞᱟ ᱵᱚᱱ ᱧᱮᱞ ᱯᱮ ᱢᱟᱲᱟᱝ ᱥᱮᱫ ᱪᱮᱫ ᱞᱮᱠᱟ ᱱᱟᱦᱟᱜ ᱫᱮᱠᱷᱟᱣᱮᱫᱼᱟ ᱠᱤᱱ᱾ ᱱᱚᱰᱮ ᱵᱚᱞᱚ ᱠᱟᱛᱮᱫ ᱩᱱᱟᱹᱜ ᱥᱟᱸᱜᱮ ᱦᱚᱲ ᱦᱚᱸ ᱢᱮᱱᱟᱜ ᱠᱚᱜᱮᱭᱟ ᱟᱨ ᱚᱸᱰᱮ ᱢᱟᱱᱮ ᱡᱟᱭᱜᱟ ᱦᱚᱸ ᱠᱟᱹᱴᱤᱡ ᱦᱩᱰᱤᱧ ᱫᱷᱟᱨᱟ ᱜᱮᱭᱟ ᱱᱚᱰᱮ ᱥᱳ ᱧᱮᱞ ᱞᱟᱹᱜᱤᱫ ᱛᱮ᱾ ᱟᱨ ᱯᱩᱨᱟᱹ ᱜᱚᱨᱚᱢ ᱠᱟᱱᱟ ᱛᱟᱦᱮᱸ ᱫᱚ, ᱟᱨ ᱜᱚᱴᱟ ᱛᱟᱹᱢᱵᱩ ᱮᱥᱮᱫ ᱟᱠᱟᱫ ᱪᱮ ᱠᱚ ᱡᱚᱨᱤ ᱛᱮᱠᱚ ᱮᱥᱮᱫ ᱟᱠᱟᱫ, ᱯᱩᱨᱟᱹ ᱠᱚᱵᱷᱚᱨ ᱟᱠᱟᱫ ᱠᱚ ᱜᱚᱴᱟ, ᱟᱨ ᱦᱟᱣᱟ ᱚᱠᱟ ᱞᱮᱠᱟ ᱛᱮᱦᱚᱸ ᱵᱟᱭ ᱯᱟᱥᱚᱜ ᱠᱟᱱᱟ᱾ ᱥᱳ ᱚᱸᱰᱮ ᱯᱩᱨᱟᱹ ᱜᱚᱨᱚᱢ ᱜᱮ ᱛᱟᱦᱮᱱ ᱵᱩᱡᱷᱟᱹᱜ ᱠᱟᱱᱟ᱾ ᱟᱨ ᱦᱚᱯᱚᱱ ᱵᱤᱴᱤ ᱢᱟ ᱯᱩᱨᱟᱹ ᱞᱚᱦᱚᱫ ᱠᱟᱛᱮᱫ ᱚᱰᱚᱠ ᱟᱠᱟᱱᱟᱭ ᱩᱱᱤ ᱢᱟ᱾ ᱛᱚ ᱱᱚᱜᱼᱚᱭ ᱱᱚᱰᱮ ᱧᱮᱞ ᱫᱟᱲᱮᱭᱟᱠᱤᱱ ᱠᱟᱱᱟ ᱱᱟᱦᱟᱜ ᱯᱮ ᱪᱮᱫ ᱞᱮᱠᱟ ᱜᱤᱫᱽᱨᱟᱹ ᱠᱚ ᱯᱩᱨᱟᱹ ᱨᱟᱹᱥᱠᱟᱹᱜ ᱠᱟᱱᱟ ᱠᱚ᱾ ᱟᱨ ᱥᱩᱭᱴᱤ ᱦᱚᱸ ᱛᱟᱹᱞᱤᱧ ᱟᱹᱰᱤ ᱡᱳᱨ ᱛᱟᱦᱮᱸᱫ ᱮ ᱨᱟᱹᱥᱠᱟᱹᱜ ᱠᱟᱱ ᱜᱮᱭᱟ, ᱵᱮᱵᱤ ᱦᱚᱸ ᱡᱚᱞᱯᱚᱨᱤ ᱧᱮᱞ ᱞᱟᱹᱜᱤᱫ ᱛᱮ᱾ ᱥᱳ ᱱᱚᱜᱼᱚᱭ ᱱᱚᱝᱠᱟ ᱧᱮᱞ ᱫᱟᱲᱮᱭᱟᱠᱤᱱ ᱠᱟᱱᱟ ᱯᱮ᱾ नहीं हो तो बगल में दूसरा दुकान है, एक से दुकान है, ब्रांड ब्रांड का। हमको स्पीड सर्विस चाहिए, तो लोग मौसम खराब नहीं होता है। चलिए, आप लोग भी टीम बनाकर तैयार हो जाइए। ᱟᱨ ᱱᱤᱛᱚᱜ ᱫᱚ ᱡᱚᱞᱯᱚᱨᱤᱭᱟᱜ ᱥᱳ ᱠᱚ ᱧᱮᱞ ᱵᱟᱲᱟ ᱦᱩᱭ ᱠᱟᱛᱮ ᱱᱤᱛᱚᱜ ᱫᱚ ᱚᱰᱚᱠ ᱮᱱᱟ ᱱᱟᱜ ᱞᱤᱧ ᱵᱟᱦᱨᱮ ᱥᱮᱫ ᱨᱮ᱾ ᱟᱨ ᱪᱮᱫ ᱞᱮᱠᱟ ᱱᱟᱜ ᱯᱮ ᱧᱮᱞ ᱠᱮᱫ ᱠᱤᱱᱟ, ᱠᱚᱢᱮᱱᱴ ᱨᱮ ᱱᱤᱦᱟᱹᱛ ᱞᱟᱹᱭ ᱯᱮ᱾ ᱟᱨ ᱱᱤᱛᱚᱜ ᱫᱚ ᱱᱟᱜ ᱚᱠᱟ ᱥᱮᱫ ᱱᱟᱜ ᱞᱤᱧ ᱪᱟᱞᱟᱜ ᱠᱟᱱᱟ, ᱢᱟᱲᱟᱝ ᱥᱮᱫ ᱛᱟᱵᱚᱱ ᱧᱮᱞ ᱯᱮ ᱵᱞᱚᱜ ᱵᱷᱤᱰᱤᱭᱳ᱾ ᱟᱨ ᱚᱠᱚᱭ ᱠᱚ ᱱᱟᱜ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ ᱱᱟᱦᱟᱜ᱾ ᱟᱨ ᱤᱱᱟᱹ ᱛᱟᱭᱚᱢ ᱛᱮ ᱱᱚᱰᱮ ᱱᱟᱦᱟᱜ ᱵᱳᱴᱤᱝ ᱴᱷᱮᱡ ᱞᱮ ᱦᱮᱡ ᱮᱱᱟ᱾ ᱟᱨ ᱱᱚᱣᱟ ᱨᱮᱱᱟᱜ ᱴᱤᱠᱤᱴ ᱦᱚᱸ 50 ᱴᱟᱠᱟ ᱜᱮ᱾ ᱟᱨ ᱦᱚᱯᱚᱱ ᱵᱤᱴᱤ ᱦᱚᱸ ᱠᱚᱨᱟᱣ ᱥᱟᱱᱟᱭᱮ ᱠᱟᱱ ᱜᱮᱭᱟ, ᱩᱱᱤ ᱫᱟᱜ ᱠᱚᱢᱟ ᱠᱩᱥᱤᱭᱟᱜ ᱜᱮᱭᱟᱭ᱾ ᱟᱫᱚ ᱢᱟᱱᱮ ᱚᱱᱟ ᱪᱟᱠᱟ ᱡᱟᱦᱟᱸ ᱵᱟᱭ ᱦᱤᱞᱟᱹᱣ ᱫᱟᱲᱮᱭᱟᱜᱼᱟ, ᱩᱱᱤ ᱫᱚ ᱦᱩᱰᱤᱧᱚᱜ ᱟᱭ ᱱᱚᱣᱟ ᱞᱟᱹᱜᱤᱫ ᱛᱮ, ᱚᱱᱟ ᱠᱷᱟᱹᱛᱤᱨ ᱚᱸᱰᱮ ᱫᱚ ᱵᱟᱹᱧ ᱫᱮᱡ ᱞᱮᱫᱮᱭᱟ᱾ ᱛᱟᱨᱯᱚᱨᱮ ᱦᱮᱡ ᱥᱮᱴᱮᱨ ᱱᱟᱞᱤᱧ ᱱᱚᱜᱼᱚᱭ ᱛᱚᱨᱟ, ᱟᱯᱮ ᱯᱮ ᱧᱮᱞ ᱫᱟᱲᱮᱭᱟᱜ ᱠᱟᱱᱟ, ᱱᱚᱣᱟ 10 ᱴᱟᱠᱟ ᱯᱟᱜᱽᱨᱟ ᱠᱚ ᱛᱟᱦᱮᱸ ᱫᱚ᱾ ᱤᱧ ᱫᱚ ᱱᱚᱣᱟ ᱫᱚ ᱦᱩᱰᱤᱧ ᱦᱩᱰᱤᱧ ᱜᱤᱫᱽᱨᱟᱹ ᱠᱷᱚᱱᱟᱜ ᱜᱮ ᱛᱟᱦᱮᱸ ᱫᱚ ᱱᱚᱣᱟ ᱯᱟᱜᱽᱨᱟ ᱫᱚ ᱛᱟᱦᱮᱸ ᱠᱚ ᱠᱤᱨᱤᱧᱟᱹᱧ ᱜᱮᱭᱟ᱾ ᱟᱨ ᱱᱤᱛᱚᱜ ᱦᱚᱸ ᱛᱟᱦᱮᱸ ᱫᱚ, ᱢᱟᱲᱟᱝ ᱫᱚ 2 ᱴᱟᱠᱟ ᱠᱟᱛᱮ ᱛᱟᱦᱮᱸ ᱠᱟᱱᱟ ᱛᱟᱦᱮᱸ ᱫᱚ, ᱱᱮᱛᱟᱨ ᱫᱚ 10 ᱴᱟᱠᱟ ᱠᱮᱜᱼᱟ ᱠᱚ ᱢᱤᱫᱴᱟᱜ ᱤᱭᱟᱹ ᱡᱚᱲ᱾ ᱛᱚ ᱟᱨ ᱚᱸᱰᱮ ᱠᱷᱚᱱ ᱠᱤᱨᱤᱧ ᱵᱟᱲᱟ ᱦᱩᱭ ᱠᱟᱛᱮ ᱱᱤᱛᱚᱜ ᱟᱹᱞᱤᱧ ᱦᱮᱡ ᱮᱱᱟ ᱱᱚᱛᱮ ᱢᱟᱲᱟᱝ ᱥᱮᱫ᱾ ᱱᱚᱸᱰᱮ ᱡᱚᱢᱯ ᱞᱟᱹᱜᱤᱫ ᱦᱟᱸᱜ ᱵᱮᱵᱤ, ᱥᱳ ᱯᱩᱨᱟᱹ ᱱᱚᱰᱮ ᱦᱚᱸ 50 ᱴᱟᱠᱟ ᱜᱮᱠᱚ ᱤᱫᱤᱭᱟ᱾ ᱟᱯᱮ ᱡᱟᱦᱟᱸ ᱜᱟᱹᱰᱤ ᱨᱮᱜᱮ ᱯᱮ ᱫᱮᱡᱚᱜ, ᱡᱚᱛᱚ 50 ᱴᱟᱠᱟ ᱜᱤᱫᱽᱨᱟᱹ ᱠᱚᱣᱟᱜ ᱫᱚ᱾ ᱟᱨ ᱱᱚᱰᱮ ᱢᱤᱫᱴᱟᱝ ᱜᱤᱫᱽᱨᱟᱹ ᱵᱚᱞᱚ ᱴᱷᱤᱠ ᱞᱮᱱᱟ ᱛᱟᱦᱮᱸ ᱫᱚ, ᱩᱱᱤ ᱥᱟᱶᱜᱮ ᱱᱚᱜᱼᱚᱭ ᱪᱮᱫ ᱞᱮᱠᱟ ᱠᱤᱱ ᱡᱚᱢ ᱯᱮᱜᱼᱟ᱾ ᱱᱚᱣᱟ ᱠᱚᱨᱮ ᱫᱚ ᱵᱤᱴᱤ ᱫᱚ ᱢᱤᱫ ᱞᱮᱛᱟᱲ ᱜᱮ ᱢᱟᱱᱮ ᱮᱠᱴᱤᱵᱷ ᱨᱮᱜᱮ ᱛᱟᱦᱮᱱᱟᱭ, ᱢᱟᱱᱮ ᱫᱩᱲᱩᱵ ᱛᱷᱤᱨ ᱠᱚᱫᱚ ᱵᱟᱝᱟ, ᱡᱟᱦᱟᱱᱟᱜ ᱜᱮ ᱢᱟᱱᱮ ᱚᱲᱟᱜ ᱨᱮᱦᱚᱸ ᱱᱚᱰᱮ ᱦᱚᱸ ᱢᱟᱱᱮ ᱢᱤᱫ ᱵᱮᱲᱟ ᱯᱟᱨᱠ ᱠᱚ ᱵᱟᱢ ᱤᱫᱤ ᱟᱠᱟᱫᱮ ᱠᱷᱟᱱ ᱩᱱᱤ ᱫᱚ ᱢᱟᱱᱮ ᱢᱤᱫ ᱞᱮᱛᱟᱲ ᱵᱤᱨᱚᱠᱛᱤ ᱪᱟᱵᱟᱜᱼᱟᱭ, ᱛᱤᱨᱤᱧ ᱪᱟᱞᱟᱜᱼᱟ, ᱛᱤᱨᱤᱧ ᱪᱟᱞᱟᱜᱼᱟ᱾ ᱛᱚ ᱢᱤᱫ ᱫᱷᱟᱣ ᱜᱟᱱ ᱟᱞᱮ ᱯᱟᱨᱠ ᱫᱚᱞᱮ ᱤᱫᱤ ᱡᱚᱜᱮ ᱜᱮᱭᱟ᱾ ᱦᱟᱱᱛᱮ ᱱᱟᱛᱮ ᱫᱟᱬᱟ ᱵᱟᱲᱟ ᱫᱟᱬᱟ ᱵᱟᱲᱟ ᱛᱮᱜᱮ ᱱᱤᱛᱚᱝ ᱱᱟᱥᱮ ᱱᱟᱥᱮ ᱟᱹᱭᱩᱵ ᱤᱫᱤᱭᱮᱱᱟ᱾ ᱟᱨ ᱱᱚᱜᱼᱚᱭ ᱛᱟᱨᱟ ᱱᱟᱭᱤᱴ ᱵᱷᱤᱭᱩ ᱯᱮ ᱧᱮᱞ ᱫᱟᱲᱮᱭᱟᱜ ᱠᱟᱱᱟ, ᱱᱟᱭᱤᱴ ᱨᱮ ᱪᱮᱫ ᱞᱮᱠᱟ ᱧᱮᱞᱚᱜ ᱠᱟᱱᱟ᱾ ᱟᱨ ᱚᱱᱟ ᱯᱟᱹᱪᱷᱞᱟᱹ ᱥᱮᱫ ᱠᱷᱚᱱᱟᱜ ᱦᱚᱸ ᱨᱤᱢᱤᱞ ᱨᱟᱠᱟᱵ ᱟᱠᱟᱫ ᱜᱮᱭᱟᱭ ᱟᱹᱰᱤ ᱥᱚᱠᱛᱚ ᱜᱮ, ᱛᱤᱱ ᱨᱮᱦᱚᱸ ᱱᱟᱦᱟᱜ ᱮ ᱫᱟᱜ ᱫᱟᱲᱮᱭᱟᱜᱼᱟ᱾ ᱥᱳ ᱪᱟᱛᱚᱢ ᱠᱚᱢᱟ ᱱᱟᱦᱟᱜ ᱠᱟᱨ ᱨᱮᱜᱮ ᱢᱮᱱᱟᱜᱼᱟ, ᱵᱟᱹᱞᱤᱧ ᱟᱹᱜᱩ ᱟᱠᱟᱫᱼᱟ᱾ ᱱᱚᱜᱼᱚᱭ ᱛᱟᱨᱟ ᱦᱚᱲ ᱠᱚᱦᱚᱸ ᱛᱤᱱᱟᱹᱜ ᱥᱟᱸᱜᱮ ᱠᱚ ᱫᱮᱡ ᱟᱠᱟᱱᱟ, ᱯᱩᱨᱟᱹ ᱯᱷᱩᱞ ᱟᱠᱟᱱᱟ ᱠᱚ ᱱᱤᱛᱚᱝ ᱫᱚ᱾ ᱟᱨ ᱱᱚᱣᱟ ᱥᱩᱯᱟᱨ ᱰᱨᱟᱭᱜᱚᱱ ᱜᱟᱹᱰᱤ ᱨᱮᱦᱚᱸ ᱱᱚᱜᱼᱚᱭ ᱛᱟᱨᱟ ᱦᱚᱲ ᱠᱚᱠᱚ ᱫᱩᱲᱩᱵ ᱵᱟᱲᱟ ᱟᱠᱟᱱ ᱜᱮᱭᱟ᱾ ᱥᱳ ᱟᱹᱞᱤᱧ ᱫᱚ ᱢᱟᱱᱮ ᱫᱟᱜ ᱦᱤᱡᱩᱜ ᱠᱟᱱᱟ ᱥᱮ ᱛᱟᱦᱮᱸ ᱫᱚ, ᱮᱱᱠᱷᱟᱱ ᱫᱚ ᱵᱟᱹᱞᱤᱧ ᱫᱩᱲᱩᱵ ᱞᱮᱱᱟ ᱱᱚᱰᱮ ᱫᱚ᱾ ᱟᱨ ᱮᱠᱞᱟ ᱜᱮᱭᱟᱞᱤᱧ ᱛᱟᱦᱮᱸ ᱫᱚ, ᱥᱳ ᱮᱠᱞᱟ ᱮᱠᱞᱟ ᱦᱚᱸ ᱵᱟᱭ ᱫᱩᱲᱩᱵ ᱥᱟᱱᱟ ᱠᱟᱱᱟ ᱛᱟᱦᱮᱸ ᱫᱚ, ᱚᱱᱟ ᱠᱷᱟᱹᱛᱤᱨ ᱵᱟᱹᱞᱤᱧ ᱫᱩᱲᱩᱵ ᱞᱮᱱᱟ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱫᱚ ᱪᱮᱫ ᱜᱟᱹᱰᱤ ᱠᱚ ᱢᱮᱱᱟ, ᱟᱹᱞᱤᱧ ᱫᱚ ᱵᱟᱹᱞᱤᱧ ᱵᱟᱰᱟᱭᱟ, ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱢᱤᱫ ᱫᱷᱟᱣ ᱞᱤᱧ ᱫᱮᱡ ᱞᱮᱱᱟ ᱛᱟᱦᱮᱸ ᱫᱚ 2011 ᱠᱤ 12 ᱨᱮ ᱛᱟᱦᱮᱸ ᱫᱚ᱾ ᱛᱚ ᱢᱟᱱᱮ ᱟᱹᱰᱤ ᱥᱚᱠᱛᱚ ᱢᱟᱱᱮ ᱯᱷᱟᱹᱱᱴᱤᱞᱚᱜ ᱞᱮᱠᱟ ᱵᱩᱡᱷᱟᱹᱜᱼᱟ, ᱢᱟᱱᱮ ᱟᱹᱰᱤ ᱰᱮᱧᱡᱟᱨ ᱜᱮᱭᱟ ᱱᱚᱣᱟ ᱦᱚᱸ᱾ ᱛᱚ ᱱᱚᱜᱼᱚᱭ ᱛᱟᱨᱟ ᱱᱤᱛᱚᱝ ᱱᱚᱰᱮ ᱠᱷᱚᱱᱟᱜ ᱪᱮᱛᱟᱱ ᱨᱮ ᱚᱠᱚᱭ ᱪᱚ ᱠᱟᱜᱚᱡᱽ ᱠᱚᱠᱚ ᱤᱭᱟᱹ ᱠᱟᱛᱮᱫ ᱠᱚ ᱪᱤᱨᱟᱹ ᱠᱟᱛᱮᱫ ᱠᱚ ᱜᱤᱰᱤᱭᱮᱫᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱨ ᱫᱟᱜ ᱥᱚᱠᱛᱚ ᱦᱤᱡᱩᱜ ᱠᱟᱱᱟ ᱯᱟᱹᱪᱷᱞᱟᱹ ᱥᱮᱫ ᱠᱷᱚᱱᱟᱜ, ᱧᱮᱞ ᱫᱟᱲᱮᱭᱟᱜ ᱠᱟᱱᱟ ᱯᱮ ᱨᱤᱢᱤᱞ ᱪᱮᱫ ᱞᱮᱠᱟ᱾ ᱟᱨ ᱦᱚᱲ ᱠᱚᱦᱚᱸ ᱱᱤᱛᱚᱜ ᱜᱮ ᱯᱩᱨᱟᱹ ᱠᱚ ᱥᱟᱹᱨᱫᱤ ᱡᱟᱨᱣᱟ ᱴᱟᱭᱤᱢ ᱨᱮᱜᱮ ᱤᱱᱟᱹ ᱦᱤᱞᱳᱜ ᱫᱚ ᱫᱟᱜ ᱠᱮᱜᱼᱟᱭ᱾ ᱟᱨ ᱱᱤᱛᱚᱝ 6:30 ᱜᱟᱱ ᱜᱮ ᱵᱟᱡᱟᱣ ᱟᱠᱟᱱᱟ, ᱟᱨ ᱱᱤᱛᱚᱝ ᱢᱟᱱᱮ ᱫᱟᱜ ᱱᱟᱦᱟᱜ ᱯᱩᱨᱟᱹ ᱥᱟᱹᱨᱫᱤ ᱦᱤᱡᱩᱜ ᱠᱟᱱᱟ᱾ ᱟᱨ ᱦᱚᱯᱚᱱ ᱵᱤᱴᱤ ᱱᱚᱛᱮ ᱠᱷᱚᱱᱟᱜ ᱛᱟᱹᱞᱤᱧ ᱟᱹᱞᱤᱧ ᱢᱟᱱᱮ ᱚᱸᱰᱮ ᱠᱷᱚᱱ ᱚᱰᱚᱠ ᱜᱮ ᱵᱟᱭ ᱨᱮᱵᱮᱱᱚᱜ ᱠᱟᱱᱟ, ᱧᱮᱞ ᱫᱟᱲᱮᱭᱟᱭ ᱠᱟᱱᱟ ᱯᱮ᱾ ᱱᱤᱛᱚᱜ ᱫᱷᱟᱹᱵᱤᱡ ᱛᱮᱦᱚᱸ ᱢᱟᱱᱮ ᱡᱚᱢᱯᱮᱫ ᱜᱮᱭᱟᱭ ᱚᱸᱰᱮ᱾ ᱛᱚ ᱢᱮᱛᱟᱭ ᱠᱟᱱᱟᱞᱤᱧ, "ᱫᱮᱞᱟ ᱞᱟᱝ ᱪᱟᱞᱟᱜᱼᱟ, ᱫᱟᱜ ᱦᱤᱡᱩᱜ ᱠᱟᱱᱟ᱾" ᱩᱱᱤ ᱫᱚ ᱯᱩᱨᱟᱹ ᱢᱟᱱᱮ ᱫᱚᱱ ᱨᱮᱜᱮ ᱪᱷᱩᱴᱟᱹᱣ ᱟᱠᱟᱱᱟᱭ, ᱯᱩᱨᱟᱹ ᱤᱱᱡᱚᱭᱮᱫᱼᱟᱭ ᱟᱡᱟᱜ᱾ चलो, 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 चालू हो जाएगा, खेल शुरू कर दिया जाए। मनीष बाबू। ᱱᱤᱛᱚᱜ ᱫᱚ ᱱᱟᱦᱟᱜ ᱵᱟᱹᱭ ᱵᱟᱹᱭ ᱛᱮ ᱚᱰᱚᱠ ᱡᱟᱣᱨᱟᱜ ᱠᱟᱱᱟᱞᱤᱧ ᱵᱟᱦᱨᱮ ᱥᱮᱫ, ᱚᱱᱟ ᱨᱳᱰ ᱥᱟᱭᱤᱰ ᱥᱮᱫ᱾ ᱟᱨ ᱱᱚᱛᱮ ᱨᱮ ᱟᱯᱮ ᱵᱷᱤᱱᱴᱤ ᱠᱚ, ᱫᱟᱛᱨᱚᱢ ᱠᱚ, ᱠᱟᱹᱲᱪᱩ ᱠᱚ, ᱟᱹᱰᱤ ᱰᱷᱮᱨ ᱥᱟᱢᱟᱱ ᱱᱚᱰᱮ ᱢᱮᱱᱟᱜ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱫᱚ ᱱᱟᱦᱟᱜ ᱵᱟᱹᱭ ᱵᱟᱹᱭ ᱛᱮ ᱨᱟᱥᱛᱟ ᱥᱮᱫ ᱜᱮᱞᱤᱧ ᱚᱰᱚᱠᱚᱜ ᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱟᱨ ᱚᱠᱚᱭ ᱠᱚ ᱱᱟᱦᱟᱜ ᱯᱮ ᱦᱮᱡ ᱟᱠᱟᱱ ᱜᱮᱭᱟ ᱱᱚᱣᱟ ᱢᱤᱱᱟ ᱵᱟᱡᱟᱨ ᱱᱟᱦᱟᱜ ᱨᱟᱭᱨᱚᱝᱯᱩᱨ ᱨᱮᱱᱟᱝ, ᱥᱳ ᱱᱤᱦᱟᱹᱛ ᱠᱚᱢᱮᱱᱴ ᱯᱮ ᱠᱤ ᱟᱞᱮ ᱦᱚᱸᱞᱮ ᱪᱟᱞᱟᱣ ᱞᱮᱱᱟ ᱢᱮᱱᱛᱮ ᱫᱚ᱾ ᱛᱚ ᱱᱤᱛᱚᱜ ᱱᱟᱦᱟᱜ ᱦᱚᱯᱚᱱ ᱵᱤᱴᱤ ᱱᱚᱛᱮ ᱨᱮ ᱪᱤᱠᱮᱱ ᱯᱚᱠᱚᱲᱟ ᱤᱫᱤᱭᱟᱭ ᱢᱮᱱᱮᱜᱼᱟ, ᱮᱱᱠᱷᱟᱱ ᱫᱚ ᱪᱤᱠᱮᱱ ᱯᱚᱠᱚᱲᱟ ᱱᱚᱰᱮ ᱠᱤᱨᱤᱧᱮᱜᱼᱟ ᱱᱟᱦᱟᱜ ᱞᱤᱧ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱢᱟ ᱛᱚᱵᱮ ᱱᱚᱰᱮ ᱜᱮᱞᱤᱧ ᱢᱩᱪᱟᱹᱫᱮᱜᱼᱟ᱾ ᱵᱟᱭ ᱵᱟᱭ ᱟᱨ ᱡᱚᱦᱟᱨ ᱜᱮ᱾